2026 ᱥᱟᱞ ᱨᱮ ᱯᱨᱚᱛᱷᱚᱢ ᱟᱪᱟᱨ ᱵᱮᱱᱟᱣ ᱦᱩᱭᱮᱱᱟ, ᱚᱱᱟ ᱦᱚᱸ ᱢᱩᱱᱜᱟᱹ ᱥᱩᱴᱤ ᱨᱮᱱᱟᱜ ᱟᱪᱟᱨ᱾ ᱢᱟ ᱛᱚᱵᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱢᱩᱱᱜᱟᱹ ᱥᱩᱴᱤ ᱟᱪᱟᱨ ᱞᱟᱹᱜᱤᱫ ᱦᱟᱛᱟᱣ ᱦᱩᱭ ᱟᱠᱟᱱᱟ ᱯᱨᱟᱭ 1 ᱠᱮᱡᱤ ᱥᱩᱴᱤ, ᱢᱤᱰᱤᱭᱟᱢ ᱥᱟᱭᱤᱡᱽ ᱨᱮᱱᱟᱜ᱾ ᱱᱚᱣᱟ ᱥᱩᱴᱤ ᱫᱚ ᱢᱟᱲᱟᱝ ᱵᱮᱥ ᱚᱠᱚᱡ ᱛᱮ ᱟᱹᱨᱩᱵ ᱥᱟᱯᱷᱟ ᱦᱩᱭᱮᱱᱟ ᱟᱨ ᱵᱤᱱᱴᱷᱤ ᱛᱮ ᱢᱤᱫᱴᱟᱝ ᱢᱤᱫᱴᱟᱝ ᱠᱟᱛᱮᱫ ᱡᱚᱛᱚ ᱥᱩᱴᱤ ᱜᱮᱵᱚᱱ ᱜᱮᱫ ᱪᱟᱵᱟᱭᱟ᱾ ᱦᱟᱨᱛᱟ ᱛᱮᱫ ᱫᱚ ᱦᱟᱞᱠᱟ ᱵᱚᱱ ᱩᱨᱟ᱾ ᱫᱚᱢᱮ ᱞᱟᱹᱴᱩ ᱥᱟᱭᱤᱡᱽ ᱫᱚ ᱵᱟᱵᱚᱱ ᱜᱮᱫᱟ᱾ 1 ᱛᱷᱮᱠᱮ 1.5 ᱤᱧᱪᱤ ᱥᱟᱭᱤᱡᱽ ᱵᱚᱱ ᱜᱮᱫᱟ᱾ ᱱᱚᱜᱼᱚᱭ ᱱᱚᱜᱼᱚ ᱱᱚᱝᱠᱟ ᱵᱚᱱ ᱜᱮᱫ ᱟᱠᱟᱫᱟ᱾ ᱱᱚᱣᱟ ᱡᱩᱫᱤ ᱞᱟᱹᱴᱩ ᱜᱮ ᱢᱚᱱᱮᱜᱼᱟ, ᱟᱨ ᱢᱤᱫ ᱫᱷᱟᱣ ᱛᱟᱞᱟᱨᱤᱧ ᱴᱩᱠᱨᱟᱹᱭᱟ᱾ ᱡᱚᱛᱚ ᱢᱩᱱᱜᱟᱹ ᱥᱩᱴᱤ ᱜᱮᱫ ᱦᱩᱭᱮᱱᱟ ᱟᱨ ᱥᱟᱭᱤᱡᱽ ᱦᱚᱸ ᱢᱤᱫ ᱨᱚᱠᱚᱢ ᱜᱮ ᱫᱚᱦᱚ ᱨᱮᱱᱟᱜ ᱪᱮᱥᱴᱟ ᱦᱩᱭ ᱟᱠᱟᱱᱟ᱾ ᱠᱟᱹᱴᱤᱡ ᱥᱟᱭᱤᱡᱽ ᱫᱚ ᱦᱟᱹᱴᱤᱧ ᱛᱮ ᱥᱩᱵᱤᱫᱷᱟᱜᱼᱟ᱾ ᱢᱤᱫ ᱱᱟᱠᱷᱟ ᱜᱮᱥ ᱪᱮᱛᱟᱱ ᱰᱮᱠᱪᱤ ᱨᱮ ᱫᱟᱜ ᱞᱚᱞᱚ ᱞᱟᱹᱜᱤᱫ ᱵᱚᱱ ᱮᱢ ᱟᱠᱟᱫᱟ᱾ ᱚᱱᱟᱨᱮ ᱛᱷᱚᱲᱟ ᱜᱟᱱ ᱵᱩᱞᱩᱝ ᱟᱨ ᱥᱟᱥᱟᱝ ᱵᱚᱱ ᱮᱢᱟᱜᱼᱟ᱾ ᱫᱟᱜ ᱫᱚ ᱦᱮᱰᱮᱡ ᱦᱟᱛᱟᱲ ᱚᱪᱚᱣᱟ᱾ ᱦᱟᱱᱛᱮ ᱥᱤᱛᱩᱝ ᱨᱮ ᱡᱟᱨ ᱵᱚᱱ ᱩᱰᱩᱝ ᱟᱠᱟᱫᱟ᱾ ᱛᱤᱦᱤᱧ ᱱᱤᱭᱟᱹ ᱯᱮ ᱫᱤᱱ ᱩᱰᱩᱠ ᱦᱩᱭᱮᱱᱟ᱾ ᱢᱤᱫᱴᱟᱝ ᱥᱟᱯᱷᱟ ᱜᱮᱸᱫᱽᱨᱮᱡ ᱛᱮ ᱵᱷᱤᱛᱨᱤ ᱱᱟᱠᱷᱟ ᱵᱚᱱ ᱡᱚᱫ ᱥᱟᱯᱷᱟᱭᱟ, ᱵᱟᱨᱦᱮ ᱱᱟᱠᱷᱟ ᱦᱚᱸᱵᱚᱱ ᱡᱚᱫ ᱥᱟᱯᱷᱟᱭᱟ, ᱰᱷᱟᱠᱱᱟ ᱦᱚᱸᱵᱚᱱ ᱡᱚᱫ ᱥᱟᱯᱷᱟ ᱛᱚᱨᱟᱭᱟ᱾ ᱟᱪᱟᱨ ᱫᱚᱦᱚ ᱞᱟᱦᱟ ᱥᱤᱛᱩᱝ ᱨᱮ ᱡᱟᱨ ᱵᱚᱱ ᱚᱰᱚᱠ ᱞᱮᱠᱷᱟᱱ ᱡᱟᱨᱢ ᱠᱚᱠᱚ ᱜᱩᱡᱩᱜᱼᱟ ᱟᱨ ᱟᱭᱢᱟ ᱫᱤᱱ ᱟᱪᱟᱨ ᱵᱷᱟᱞᱤ ᱛᱟᱦᱮᱱᱟ᱾ ᱡᱟᱨ ᱫᱚ ᱥᱤᱛᱩᱝ ᱨᱮᱵᱚᱱ ᱵᱟᱹᱜᱤ ᱦᱟᱛᱟᱲᱟᱜᱼᱟ᱾ ᱱᱚᱛᱮ ᱜᱮᱥ ᱨᱮ ᱪᱚᱸᱫᱟ ᱟᱠᱟᱱ ᱫᱟᱜ ᱦᱮᱰᱮᱡ ᱮᱱᱟ᱾ ᱚᱱᱟ ᱴᱩᱠᱨᱟᱹᱣ ᱟᱠᱟᱱ ᱥᱩᱴᱤ ᱵᱚᱱ ᱠᱷᱟᱸᱡᱚᱭᱟ᱾ ᱠᱷᱟᱸᱡᱚ ᱠᱟᱛᱮ 5-7 ᱢᱤᱱᱤᱴ ᱵᱚᱱ ᱵᱷᱩᱞᱠᱟᱹᱣ ᱦᱚᱪᱚᱣᱟᱜᱼᱟ᱾ ᱵᱷᱩᱞᱠᱟᱹᱣ ᱟᱠᱟᱱ ᱥᱮ ᱡᱚᱛᱚ ᱥᱩᱴᱤ ᱵᱚᱱ ᱚᱣᱟᱨ ᱩᱛᱟᱹᱨᱟ᱾ ᱵᱮᱥᱤ ᱧᱚᱜ ᱦᱮᱰᱮᱡ ᱞᱮᱱᱠᱷᱟᱱ ᱥᱩᱴᱤ ᱜᱮᱡᱮᱨᱚᱜᱼᱟ᱾ ᱡᱚᱢ ᱛᱮ ᱵᱮᱥ ᱵᱟᱭ ᱵᱩᱡᱷᱟᱹᱜᱼᱟ, ᱧᱮᱞ ᱛᱮᱦᱚᱸ ᱵᱮᱥ ᱵᱟᱭ ᱧᱮᱞᱚᱜᱼᱟ᱾ ᱱᱩᱱᱟᱹᱜ ᱜᱟᱱ ᱪᱷᱟᱠᱟᱣ ᱦᱩᱭᱮᱱᱟ, ᱥᱩᱴᱤ ᱨᱮ ᱥᱟᱥᱟᱝ ᱠᱟᱞᱟᱨ ᱦᱮᱡ ᱮᱱᱟ᱾ ᱥᱤᱛᱩᱝ ᱨᱮᱵᱚᱱ ᱫᱚᱦᱚ ᱦᱟᱛᱟᱲ ᱠᱟᱜᱼᱟ᱾ 15 ᱢᱤᱱᱤᱴ ᱯᱚᱨ ᱵᱟᱨᱭᱟ ᱛᱷᱟᱹᱨᱤ ᱨᱮᱵᱚᱱ ᱤᱪᱟᱹᱲᱟ᱾ ᱢᱚᱡᱽ ᱛᱮ ᱛᱷᱟᱹᱨᱤ ᱨᱮ ᱥᱩᱴᱤ ᱫᱚᱵᱚᱱ ᱯᱟᱥᱱᱟᱣ ᱠᱟᱜᱼᱟ᱾ ᱮᱸᱰᱮᱠᱷᱟᱱ ᱚᱱᱟ ᱨᱮᱱᱟᱜ ᱫᱟᱜ ᱛᱟᱲᱟᱛᱟᱲᱤ ᱦᱟᱣᱮᱫᱚᱜᱼᱟ᱾ ᱟᱨ ᱢᱤᱫ ᱜᱷᱟᱹᱲᱤ ᱥᱤᱛᱩᱝ ᱨᱮᱵᱚᱱ ᱵᱟᱹᱜᱤ ᱦᱚᱴᱚᱣᱟᱜᱼᱟ᱾ 2 ᱜᱷᱚᱱᱴᱟ ᱯᱚᱨᱮ ᱵᱚᱱ ᱪᱮᱠᱟ, ᱠᱟᱞᱟᱨ ᱫᱚ ᱪᱮᱧᱡᱽ ᱟᱠᱟᱱᱟ ᱟᱨ ᱫᱟᱜ ᱦᱚᱸ ᱦᱟᱣᱮᱫ ᱟᱠᱟᱱᱟ᱾ ᱛᱷᱟᱹᱨᱤ ᱨᱮᱱᱟᱜ ᱥᱩᱴᱤ ᱵᱚᱱ ᱟᱫᱮᱨ ᱩᱛᱟᱹᱨ ᱠᱟᱜᱼᱟ᱾ ᱥᱩᱴᱤ ᱟᱫᱮᱨ ᱠᱟᱛᱮ ᱢᱚᱥᱞᱟ ᱵᱚᱱ ᱧᱮᱞ ᱞᱮᱜᱮ᱾ ᱨᱚᱦᱚᱲ ᱢᱟᱹᱨᱤᱪ, ᱛᱮᱡᱽ ᱯᱟᱛᱟ ᱦᱟᱛᱟᱣ ᱦᱩᱭ ᱟᱠᱟᱱᱟ᱾ ᱟᱨ ᱜᱚᱴᱟ ᱜᱚᱴᱟ ᱢᱚᱣᱨᱤ, ᱠᱟᱞᱳ ᱡᱤᱨᱟ, ᱢᱮᱛᱷᱤ, ᱮᱞᱟᱪ, ᱡᱤᱨᱟ, ᱫᱷᱚᱱᱤᱭᱟ, ᱡᱚᱣᱟᱱ ᱛᱷᱚᱲᱟ ᱜᱟᱱ ᱦᱟᱛᱟᱣ ᱦᱩᱭ ᱟᱠᱟᱱᱟ᱾ ᱟᱨ ᱱᱚᱛᱮ ᱨᱮ ᱢᱮᱱᱟᱜᱼᱟ ᱟᱢᱪᱩᱨ ᱯᱟᱣᱰᱟᱨ, ᱠᱟᱥᱢᱤᱨᱤ ᱞᱟᱞ ᱞᱚᱝᱠᱟ ᱜᱩᱸᱰᱟᱹ, ᱥᱟᱥᱟᱝ ᱜᱩᱸᱰᱟᱹ, ᱨᱚᱠ ᱥᱚᱞᱴ ᱟᱨ ᱦᱤᱝ ᱢᱮᱱᱟᱜᱼᱟ᱾ ᱱᱤᱛᱚᱜ ᱫᱚ ᱨᱚᱦᱚᱲ ᱢᱟᱹᱨᱤᱪ ᱨᱮᱱᱟᱜ ᱰᱟᱱᱴᱤᱡ ᱛᱮ ᱢᱤᱫᱴᱟᱝ ᱢᱤᱫᱴᱟᱝ ᱵᱚᱱ ᱪᱷᱟᱰᱟᱣᱟ᱾ ᱡᱚᱛᱚ ᱰᱟᱱᱴᱤᱡ ᱪᱷᱟᱲᱟᱣ ᱦᱩᱭ ᱠᱟᱛᱮ ᱜᱮᱥ ᱨᱮ ᱠᱚᱨᱦᱟᱭ ᱵᱚᱱ ᱫᱷᱤᱯᱟᱹᱣᱟ᱾ ᱠᱚᱨᱦᱟᱭ ᱫᱷᱤᱯᱟᱹᱣ ᱞᱮᱱᱠᱷᱟᱱ ᱜᱮ ᱮᱠᱷᱮᱱ ᱠᱚᱨᱦᱟᱭ ᱨᱮ ᱛᱮᱡᱽ ᱯᱟᱛᱟ ᱟᱨ ᱢᱟᱹᱨᱤᱪ ᱵᱚᱱ ᱠᱷᱟᱸᱡᱚᱭᱟ᱾ ᱱᱟᱥᱮᱱᱟᱜ ᱜᱷᱟᱱᱴᱟ ᱵᱟᱲᱟ ᱠᱟᱛᱮ ᱢᱟᱹᱨᱤᱪ ᱟᱨ ᱛᱮᱡᱽ ᱯᱟᱛᱟ ᱵᱚᱱ ᱤᱪᱟᱹᱲ ᱠᱟᱜᱼᱟ᱾ ᱢᱟᱹᱨᱤᱪ ᱟᱨ ᱛᱮᱡᱽ ᱯᱟᱛᱟ ᱫᱚ ᱤᱪᱟᱹᱲ ᱦᱩᱭᱱᱟ᱾ ᱚᱱᱟ ᱢᱚᱥᱞᱟ ᱥᱟᱶ ᱱᱚᱣᱟ ᱛᱩᱲᱤ ᱦᱚᱸᱵᱚᱱ ᱢᱮᱥᱟ ᱛᱚᱨᱟᱭᱟ᱾ ᱢᱟᱹᱨᱤᱪ ᱛᱮᱡᱽ ᱯᱟᱛᱟ ᱦᱩᱭ ᱞᱮᱱ ᱠᱷᱟᱱ ᱜᱮ ᱛᱩᱲᱤ ᱪᱷᱟᱲᱟ ᱡᱚᱛᱚ ᱢᱚᱥᱞᱟ ᱞᱚᱞᱚ ᱠᱚᱨᱦᱟᱭ ᱨᱮᱵᱚᱱ ᱦᱚᱸᱰᱟᱜᱟ᱾ ᱪᱟᱴᱟᱯᱟᱴᱟ ᱟᱨ ᱢᱚᱡᱽ ᱚᱠᱚᱡ ᱥᱚ ᱨᱟᱠᱟᱵ ᱞᱮᱱ ᱠᱷᱟᱱ ᱜᱮ ᱜᱮᱥ ᱵᱚᱱ ᱚᱯᱷ ᱠᱟᱜᱼᱟ ᱟᱨ ᱛᱩᱲᱤ ᱵᱚᱱ ᱦᱚᱸᱰᱟᱜᱟ᱾ ᱛᱩᱲᱤ ᱨᱮᱱᱟᱜ ᱪᱟᱢᱲᱟ ᱫᱚ ᱮᱛᱟᱝ ᱜᱮᱭᱟ᱾ ᱚᱱᱟᱛᱮ ᱛᱟᱭᱚᱢ ᱛᱮ ᱮᱢ ᱦᱩᱭᱮᱱᱟ᱾ ᱞᱟᱦᱟ ᱛᱮᱵᱚᱱ ᱮᱢ ᱞᱮᱠᱷᱟᱱ ᱨᱚᱸᱜᱚ ᱠᱚᱜᱼᱟ᱾ ᱛᱩᱲᱤ ᱢᱮᱥᱟ ᱢᱚᱥᱞᱟ ᱦᱚᱸᱰᱟᱜ ᱦᱩᱭ ᱞᱮᱱ ᱠᱷᱟᱱ ᱮᱴᱟᱜ ᱡᱟᱭᱜᱟ ᱨᱮᱵᱚᱱ ᱤᱪᱟᱹᱲᱟ᱾ ᱱᱩᱱᱟᱹᱜ ᱜᱟᱱ ᱢᱚᱥᱞᱟ ᱦᱚᱸᱰᱟᱜ ᱦᱩᱭᱮᱱᱟ᱾ ᱢᱚᱥᱞᱟ ᱫᱚ ᱞᱟᱲᱮᱡ ᱦᱟᱛᱟᱲ ᱚᱪᱚᱣᱟ᱾ ᱱᱚᱛᱮ ᱨᱮ ᱜᱩᱲ ᱵᱚᱱ ᱜᱮᱫ ᱞᱮᱜᱮ᱾ ᱪᱷᱩᱨᱤ ᱛᱮ ᱮᱛᱟᱝ ᱢᱟᱪᱷᱟ ᱵᱚᱱ ᱜᱮᱫᱟ᱾ ᱢᱚᱬᱮ ᱜᱚᱴᱮᱡ ᱰᱷᱩᱸᱵᱟᱹᱜ ᱥᱩᱨ ᱦᱩᱭ ᱟᱠᱟᱱᱟ᱾ ᱯᱩᱱᱭᱟ ᱛᱮᱜᱮ ᱦᱩᱭᱩᱜ ᱠᱷᱟᱱ ᱢᱤᱫᱴᱟᱝ ᱫᱚᱵᱚᱱ ᱵᱟᱫ ᱠᱟᱜᱼᱟ᱾ ᱜᱩᱲ ᱫᱚ ᱜᱮᱫ ᱦᱩᱭᱮᱱᱟ᱾ ᱜᱳᱞᱢᱚᱨᱤᱪ ᱵᱚᱱ ᱦᱤᱲᱤᱧ ᱞᱮᱫᱟ᱾ ᱞᱚᱞᱚ ᱠᱚᱨᱦᱟᱭ ᱨᱮ ᱦᱚᱸᱰᱟᱜ ᱠᱟᱛᱮ ᱢᱚᱥᱞᱟ ᱥᱟᱶ ᱵᱚᱱ ᱢᱮᱥᱟᱭᱟ᱾ ᱜᱳᱞᱢᱚᱨᱤᱪ ᱢᱮᱥᱟ ᱠᱟᱛᱮ ᱞᱟᱲᱮᱡ ᱟᱠᱟᱱ ᱢᱟᱹᱨᱤᱪ ᱛᱮᱡᱽᱯᱟᱛᱟ ᱢᱤᱠᱥᱤ ᱨᱮᱵᱚᱱ ᱜᱩᱸᱰᱟᱹ ᱩᱛᱟᱹᱨᱟ᱾ ᱢᱟᱹᱨᱤᱪ ᱛᱮᱡᱽᱯᱟᱛᱟ ᱜᱩᱸᱰᱟᱹ ᱠᱟᱛᱮ ᱡᱚᱛᱚ ᱢᱚᱥᱞᱟ ᱵᱚᱱ ᱜᱩᱸᱰᱟᱹ ᱩᱛᱟᱹᱨᱟ᱾ ᱡᱚᱛᱚ ᱢᱚᱥᱞᱟ ᱜᱩᱸᱰᱟᱹ ᱦᱩᱭ ᱞᱮᱱ ᱠᱷᱟᱱ ᱜᱮ ᱦᱟᱭ ᱯᱷᱞᱮᱢ ᱨᱮ ᱠᱚᱨᱦᱟᱭ ᱵᱚᱱ ᱫᱷᱤᱯᱟᱹᱣᱟ᱾ ᱠᱚᱨᱦᱟᱭ ᱫᱷᱤᱯᱟᱹᱣ ᱞᱮᱱ ᱠᱷᱟᱱ ᱜᱮ ᱛᱩᱲᱤ ᱥᱩᱱᱩᱢ ᱵᱚᱱ ᱫᱩᱞᱟ ᱰᱷᱮᱨ ᱧᱚᱜ᱾ ᱥᱩᱴᱤ ᱫᱚ ᱟᱫᱟᱜ ᱢᱟ ᱚᱱᱠᱟ ᱵᱚᱱ ᱮᱢᱟ᱾ ᱥᱩᱱᱩᱢ ᱫᱚ ᱵᱟᱵᱚᱱ ᱦᱮᱰᱮᱡᱟ, ᱞᱚᱞᱚ ᱞᱮᱱ ᱠᱷᱟᱱ ᱜᱮ ᱜᱮᱥ ᱵᱚᱱ ᱵᱚᱱᱫᱚ ᱠᱟᱜᱼᱟ᱾ ᱡᱚᱛᱚ ᱡᱤᱱᱤᱥ ᱵᱚᱱ ᱥᱩᱨ ᱠᱟᱜᱼᱟ᱾ ᱥᱩᱱᱩᱢ ᱫᱚ ᱥᱟᱦᱟᱜ ᱞᱮᱠᱟ ᱞᱟᱲᱮᱡ ᱟᱠᱟᱱ ᱥᱮ ᱦᱤᱝ ᱵᱚᱱ ᱮᱢᱟᱜᱼᱟ᱾ ᱜᱮᱥ ᱫᱚ ᱵᱚᱱᱫᱚ ᱛᱟᱦᱮᱱᱟ᱾ ᱤᱱᱟᱹ ᱛᱟᱭᱚᱢ ᱥᱤᱛᱩᱝ ᱨᱮ ᱦᱟᱣᱮᱫ ᱟᱠᱟᱱ ᱢᱩᱱᱜᱟᱹ ᱥᱩᱴᱤ ᱵᱚᱱ ᱠᱷᱟᱸᱡᱚᱭᱟ᱾ ᱠᱷᱩᱱᱛᱤ ᱛᱮᱵᱚᱱ ᱜᱷᱟᱱᱴᱟ ᱦᱟᱛᱟᱲᱟ᱾ ᱱᱤᱭᱟᱹ ᱚᱠᱛᱚ ᱜᱮᱥ ᱵᱚᱱ ᱡᱩᱞᱟ ᱟᱨ ᱯᱷᱞᱮᱢ ᱫᱚᱵᱚᱱ ᱞᱚ ᱠᱟᱜᱼᱟ᱾ ᱠᱷᱩᱱᱛᱤ ᱛᱮ ᱜᱷᱟᱱᱴᱟ ᱵᱟᱲᱟ ᱠᱟᱛᱮ ᱱᱤᱛᱚᱜ ᱫᱚ ᱡᱚᱛᱚ ᱜᱩᱲ ᱵᱚᱱ ᱠᱷᱟᱸᱡᱚᱭᱟ᱾ ᱜᱩᱲ ᱫᱚ ᱥᱩᱴᱤ ᱥᱟᱶ ᱱᱟᱥᱮᱱᱟᱜ ᱵᱚᱱ ᱢᱮᱥᱟᱞ ᱧᱚᱜᱟ᱾ ᱜᱩᱲ ᱫᱚ ᱢᱮᱥᱟᱞ ᱞᱮᱱᱠᱷᱟᱱ ᱜᱮ ᱡᱚᱛᱚ ᱢᱚᱥᱞᱟ ᱜᱩᱸᱰᱟᱹ ᱵᱚᱱ ᱮᱢᱟᱜᱼᱟ᱾ ᱡᱚᱛᱚ ᱢᱚᱥᱞᱟ ᱜᱩᱸᱰᱟᱹ ᱮᱢ ᱠᱟᱛᱮᱫ ᱵᱚᱱ ᱜᱷᱟᱱᱴᱟ ᱧᱚᱜᱟ᱾ ᱜᱷᱟᱱᱴᱟ ᱧᱚᱜ ᱠᱟᱛᱮ ᱨᱚᱦᱚᱲ ᱢᱟᱹᱨᱤᱪ ᱛᱮᱡᱽᱯᱟᱛᱟ ᱜᱩᱸᱰᱟᱹ ᱵᱚᱱ ᱮᱢᱟᱜᱼᱟ᱾ ᱚᱱᱟ ᱦᱚᱸᱵᱚᱱ ᱜᱷᱟᱱᱴᱟ ᱢᱮᱥᱟᱞ ᱵᱟᱲᱟ ᱜᱚᱫᱟ᱾ ᱜᱮᱥ ᱨᱮᱱᱟᱜ ᱯᱷᱞᱮᱢ ᱫᱚ ᱞᱳ ᱨᱮᱜᱮ ᱛᱟᱦᱮᱱᱟ᱾ ᱨᱚᱦᱚᱲ ᱢᱟᱹᱨᱤᱪ ᱛᱮᱡᱽᱯᱟᱛᱟ ᱢᱮᱥᱟᱞ ᱵᱟᱲᱟ ᱞᱮᱱᱠᱷᱟᱱ ᱨᱚᱠ ᱥᱚᱞᱴ ᱵᱚᱱ ᱮᱢᱟᱜᱼᱟ ᱟᱫᱟᱜ ᱞᱮᱠᱟ᱾ ᱨᱚᱠ ᱥᱚᱞᱴ ᱮᱢ ᱠᱟᱛᱮ ᱠᱷᱩᱱᱛᱤ ᱛᱮᱵᱚᱱ ᱦᱟᱱᱛᱮ ᱱᱟᱱᱛᱮ ᱧᱚᱜᱟ᱾ ᱨᱚᱠ ᱥᱚᱞᱴ ᱢᱮᱥᱟ ᱧᱚᱜ ᱞᱮᱱᱠᱷᱟᱱ ᱡᱚᱛᱚ ᱟᱢᱪᱩᱨ ᱯᱟᱣᱰᱟᱨ ᱵᱚᱱ ᱮᱢᱟᱜᱼᱟ᱾ ᱟᱢᱪᱩᱨ ᱯᱟᱣᱰᱟᱨ ᱠᱚᱨᱦᱟᱭ ᱨᱮ ᱡᱚᱛᱚ ᱡᱤᱱᱤᱥ ᱥᱟᱶ ᱵᱚᱱ ᱢᱮᱥᱟᱞᱟ᱾ ᱯᱷᱞᱮᱢ ᱫᱚ ᱞᱳ ᱨᱮᱜᱮ ᱵᱚᱱ ᱫᱚᱦᱚ ᱦᱟᱛᱟᱲ ᱠᱟᱜᱼᱟ᱾ ᱜᱩᱲ ᱰᱩᱸᱵᱩᱜ ᱦᱚᱸ ᱟᱥᱛᱮ ᱟᱥᱛᱮ ᱜᱚᱞᱟᱜᱼᱟ ᱦᱟᱸᱜ᱾ ᱟᱢᱪᱩᱨ ᱯᱟᱣᱰᱟᱨ ᱢᱮᱥᱟ ᱠᱟᱛᱮᱫ ᱫᱚ ᱠᱟᱥᱢᱤᱨᱤ ᱞᱟᱞ ᱞᱚᱝᱠᱟ ᱜᱩᱸᱰᱟᱹ ᱵᱚᱱ ᱠᱚᱴᱟᱣᱟᱜᱼᱟ᱾ ᱡᱚᱛᱚ ᱠᱟᱥᱢᱤᱨᱤ ᱞᱟᱞ ᱞᱚᱝᱠᱟ ᱜᱩᱸᱰᱟᱹ ᱵᱚᱱ ᱮᱢᱟᱜᱼᱟ ᱟᱨ ᱢᱚᱡᱽ ᱛᱮᱵᱚᱱ ᱢᱮᱥᱟᱞᱟ᱾ ᱠᱟᱥᱢᱤᱨᱤ ᱞᱟᱞ ᱞᱚᱝᱠᱟ ᱜᱩᱸᱰᱟᱹ ᱢᱮᱥᱟᱞ ᱞᱮᱱᱠᱷᱟᱱ ᱢᱩᱪᱟᱹᱫ ᱨᱮ ᱥᱟᱥᱟᱝ ᱜᱩᱸᱰᱟᱹ ᱵᱚᱱ ᱮᱢᱟᱜᱼᱟ᱾ ᱥᱟᱥᱟᱝ ᱜᱩᱸᱰᱟᱹ ᱮᱢ ᱠᱟᱛᱮᱫ ᱜᱷᱟᱱᱴᱟ ᱢᱮᱥᱟᱞᱟᱵᱚᱱ᱾ ᱥᱟᱥᱟᱝ ᱮᱢ ᱠᱟᱛᱮᱫ ᱫᱚ ᱟᱪᱟᱨ ᱨᱮᱱᱟᱜ ᱨᱚᱝ ᱨᱩᱯ ᱫᱚ ᱵᱚᱫᱚᱞ ᱮᱱᱟ ᱟᱨ ᱥᱚ ᱦᱚᱸ ᱟᱹᱰᱤ ᱢᱚᱡᱽ ᱜᱮ ᱟᱪᱟᱨᱤ ᱟᱪᱟᱨᱤ ᱥᱚ ᱠᱟᱱᱟ᱾ ᱯᱷᱞᱮᱢ ᱫᱚ ᱥᱤᱢ ᱟᱸᱪ ᱨᱮ ᱢᱮᱱᱟᱜ ᱛᱮ ᱜᱩᱲ ᱦᱚᱸ ᱜᱟᱞᱟᱣ ᱦᱮᱡ ᱮᱱᱟ᱾ ᱥᱟᱭᱤᱰ ᱥᱟᱭᱤᱰ ᱛᱮ ᱥᱩᱱᱩᱢ ᱦᱚᱸ ᱨᱤᱞᱤᱡᱚᱜ ᱠᱟᱱᱟ᱾ ᱱᱚᱣᱟ ᱟᱪᱟᱨ ᱨᱮᱱᱟᱜ ᱠᱚᱱᱥᱤᱥᱴᱮᱱᱥᱤ ᱛᱤᱱᱟᱹᱜ ᱢᱚᱡᱽ ᱧᱮᱞᱚᱜ ᱠᱟᱱᱟ, ᱠᱟᱞᱟᱨ ᱢᱟ ᱟᱹᱰᱤ ᱪᱚᱨᱚᱠ ᱦᱮᱡ ᱟᱠᱟᱱᱟ᱾ ᱜᱮᱥ ᱫᱚᱵᱚᱱ ᱚᱯᱷ ᱠᱟᱜᱼᱟ᱾ ᱤᱱᱥᱴᱮᱱᱴ ᱥᱩᱴᱤ ᱨᱮᱱᱟᱜ ᱟᱪᱟᱨ ᱡᱚᱢ ᱞᱟᱹᱜᱤᱫ ᱨᱮᱰᱤᱭᱮᱱᱟ᱾ ᱯᱷᱞᱮᱢ ᱫᱚ ᱥᱤᱢ ᱨᱮ ᱫᱚᱦᱚ ᱠᱟᱛᱮᱫ ᱟᱭᱢᱟ ᱜᱷᱟᱹᱲᱤᱡ ᱜᱷᱟᱱᱴᱟᱭᱮᱱ ᱛᱮ ᱡᱚᱢ ᱜᱟᱱᱚᱜ ᱠᱟᱱᱟ᱾ ᱥᱮᱸᱜᱮᱞ ᱪᱷᱟᱲᱟ ᱜᱷᱟᱱᱴᱟ ᱢᱮᱥᱟᱞ ᱞᱮᱠᱷᱟᱱ ᱥᱤᱛᱩᱝ ᱨᱮᱫᱚ ᱴᱟᱭᱤᱢᱮ ᱦᱟᱛᱟᱣ ᱠᱮᱭᱟ᱾ ᱛᱚᱵᱮ ᱥᱤᱛᱩᱝ ᱤᱥᱤᱱᱟᱜ ᱜᱮ ᱵᱷᱟᱜᱮ ᱵᱩᱡᱩᱜᱼᱟ᱾ ᱟᱨᱚ ᱟᱭᱢᱟ ᱫᱤᱱ ᱫᱷᱟᱹᱵᱤᱡ ᱡᱚᱢ ᱞᱟᱹᱜᱤᱫ ᱴᱷᱟᱱᱰᱟ ᱠᱟᱛᱮ ᱡᱟᱨ ᱨᱮ ᱥᱟᱢᱵᱟᱣ ᱞᱟᱦᱟ 2 ᱪᱟᱢᱚᱪ ᱵᱷᱤᱱᱮᱜᱟᱨ ᱵᱚᱱ ᱮᱢᱟᱜᱼᱟ ᱟᱨ ᱢᱚᱡᱽ ᱚᱠᱚᱡ ᱛᱮᱵᱚᱱ ᱜᱷᱟᱱᱴᱟ ᱢᱮᱥᱟᱞᱟ᱾ ᱜᱷᱟᱱᱴᱟ ᱢᱮᱥᱟᱞ ᱞᱮᱱᱠᱷᱟᱱ ᱜᱮ ᱡᱟᱨ ᱨᱮ ᱡᱚᱛᱚ ᱟᱪᱟᱨ ᱵᱚᱱ ᱥᱟᱢᱵᱟᱣᱟ ᱟᱨ ᱥᱤᱛᱩᱝ ᱨᱮᱵᱚᱱ ᱫᱚᱦᱚᱭᱟ᱾ ᱥᱤᱛᱩᱝ ᱨᱮ ᱤᱥᱤᱱ ᱠᱟᱛᱮᱫ ᱵᱚᱱ ᱡᱚᱢᱟ᱾ 2 ᱫᱤᱱ ᱜᱟᱱ ᱥᱤᱛᱩᱝ ᱨᱮ ᱫᱚᱦᱚ ᱠᱟᱛᱮᱫ ᱡᱚᱢ ᱞᱮᱠᱷᱟᱱ ᱚᱱᱟ ᱜᱮ ᱯᱟᱨᱯᱷᱮᱠᱴᱚᱜᱼᱟ᱾ ᱟᱪᱟᱨ ᱫᱚ ᱯᱨᱳᱵᱟᱭᱳᱴᱤᱠ ᱠᱟᱱᱟ᱾ ᱜᱩᱰ ᱵᱮᱠᱴᱮᱨᱤᱭᱟ ᱦᱚᱛᱮᱡ ᱛᱮ ᱟᱵᱚᱣᱟᱜ ᱰᱟᱭᱡᱮᱥᱚᱱ ᱥᱤᱥᱴᱮᱢᱮ ᱥᱟᱯᱳᱨᱴᱟ᱾ ᱥᱩᱴᱤ ᱫᱚ ᱞᱳ ᱠᱮᱞᱳᱨᱤ ᱥᱚᱵᱽᱡᱤ ᱠᱟᱱᱟ᱾ ᱱᱚᱣᱟ ᱨᱮ ᱵᱷᱤᱴᱟᱢᱤᱱ ᱥᱤ, ᱮᱱᱴᱤᱚᱠᱥᱤᱰᱮᱱᱴᱥ, ᱠᱮᱞᱥᱤᱭᱟᱢ, ᱯᱚᱴᱟᱥᱤᱭᱟᱢ, ᱯᱨᱳᱴᱤᱱ, ᱯᱷᱟᱭᱵᱟᱨ ᱢᱮᱱᱟᱜᱼᱟ᱾ ᱤᱢᱤᱭᱩᱱᱤᱴᱤ ᱵᱩᱥᱴᱟ, ᱟᱵᱚᱣᱟᱜ ᱡᱟᱝ ᱥᱴᱨᱚᱝ ᱫᱚᱦᱚᱭᱟ᱾ ᱟᱵᱚᱣᱟᱜ ᱥᱠᱤᱱ ᱟᱨ ᱦᱮᱭᱟᱨ ᱞᱟᱹᱜᱤᱫ ᱦᱚᱸ ᱟᱹᱰᱤ ᱦᱮᱞᱯᱯᱷᱩᱞ ᱜᱮᱭᱟ᱾ ᱢᱩᱱᱜᱟᱹ ᱥᱩᱴᱤ ᱨᱮᱱᱟᱜ ᱥᱤᱡᱤᱱ ᱪᱟᱵᱟ ᱞᱮᱱᱠᱷᱟᱱ ᱟᱫᱚ ᱵᱟᱭ ᱧᱟᱢᱚᱜᱼᱟ᱾ ᱟᱪᱟᱨ ᱠᱟᱛᱮ ᱵᱚᱱ ᱫᱚᱦᱚ ᱫᱟᱲᱮᱭᱟᱜ ᱠᱷᱟᱱ ᱟᱨᱚ ᱠᱤᱪᱷᱩ ᱫᱤᱱ ᱵᱚᱱ ᱡᱚᱢ ᱫᱟᱲᱮᱭᱟᱜᱼᱟ᱾ ᱱᱚᱣᱟ ᱟᱪᱟᱨ ᱫᱚ ᱡᱚᱛᱚ ᱵᱚᱱ ᱥᱟᱢᱵᱟᱣ ᱠᱮᱫᱟ᱾ ᱱᱤᱛᱚᱜ ᱫᱚ ᱥᱤᱛᱩᱝ ᱨᱮᱵᱚᱱ ᱩᱰᱩᱝ ᱠᱟᱜᱼᱟ᱾ ᱱᱚᱣᱟ ᱵᱷᱤᱰᱤᱭᱳ ᱡᱩᱫᱤ ᱯᱮ ᱠᱩᱥᱤ ᱟᱠᱟᱣᱫᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾